ᱴᱷᱤᱠ᱾ ᱤᱫᱤ ᱢᱮ ᱦᱟᱱᱛᱮ, ᱤᱫᱤ ᱢᱮ ᱦᱟᱱᱛᱮ, ᱯᱚᱥᱟᱣ ᱢᱮ ᱦᱟᱱᱛᱮ᱾ 500 ᱫᱷᱤᱨᱤ ᱦᱚᱸ ᱢᱮᱱᱟᱜ ᱛᱟᱵᱚᱱ ᱴᱟᱴᱠᱟ ᱠᱷᱚᱱ᱾ ᱟᱵᱚᱣᱟᱜ ᱰᱟᱦᱟᱨ ᱟᱜᱼᱥᱟᱨ ᱛᱮᱭᱟᱨ ᱦᱩᱭᱩᱜ ᱛᱟᱵᱚᱱᱟ᱾ ᱟᱜᱼᱥᱟᱨ ᱛᱮᱭᱟᱨ ᱠᱟᱛᱮ ᱵᱤᱨᱥᱟ ᱢᱩᱱᱰᱟ, ᱡᱟᱦᱟᱸᱭ ᱥᱤᱫᱩ ᱠᱟᱹᱱᱦᱩ ᱛᱟᱠᱚ ᱡᱟᱦᱟᱸᱭ ᱞᱟᱹᱲᱦᱟᱹᱭ ᱠᱚ ᱛᱮᱭᱟᱨ ᱞᱮᱫᱟ, ᱱᱚᱣᱟ ᱠᱚ ᱞᱟᱹᱲᱦᱟᱹᱭ ᱡᱩᱢᱤᱫ ᱠᱟᱛᱮ ᱜᱮ ᱟᱵᱚ ᱠᱤᱱᱛᱩ ᱞᱟᱦᱟ ᱦᱩᱭᱩᱜ ᱛᱟᱵᱚᱱᱟ᱾ ᱛᱮᱦᱮᱧ ᱱᱚᱣᱟᱧ ᱞᱟᱹᱭ ᱫᱚᱦᱚ ᱠᱟᱜ ᱠᱟᱱᱟ, ᱵᱤᱨᱵᱷᱩᱢ ᱟᱹᱫᱤᱵᱟᱹᱥᱤ ᱜᱟᱶᱛᱟ ᱯᱨᱚᱥᱟᱥᱚᱱ ᱨᱮᱱ ᱦᱚᱲ ᱢᱤᱫ ᱧᱩᱛᱩᱢ ᱛᱮᱠᱚ ᱩᱨᱩᱢᱟ᱾ ᱛᱮᱦᱮᱧ ᱰᱤᱮᱢ ᱮᱢ ᱠᱩᱞᱤ, ᱪᱟᱦᱮ ᱛᱷᱟᱱᱟ ᱨᱮᱱ ᱵᱚᱲᱚ ᱵᱟᱹᱵᱩᱢ ᱠᱩᱞᱤ, ᱪᱟᱦᱮ ᱵᱤᱰᱤᱳ ᱚᱯᱷᱤᱥ ᱮᱢ ᱠᱩᱞᱤ, ᱜᱟᱶᱛᱟ ᱠᱚ ᱧᱩᱛᱩᱢ ᱞᱮᱠᱷᱟᱱ ᱜᱮ ᱢᱤᱫᱴᱮᱱ ᱵᱚᱛᱚᱨᱟᱱ ᱵᱚᱞᱚ ᱟᱠᱚᱣᱟ ᱯᱟᱨᱴᱤ ᱨᱮᱱ ᱦᱚᱲ ᱦᱚᱸ᱾ ᱛᱮᱦᱮᱧ ᱪᱮᱫᱟᱜ ᱱᱚᱣᱟ ᱤᱫᱤ ᱠᱟᱛᱮ ᱞᱟᱹᱲᱦᱟᱹᱭ ᱠᱟᱱᱟ? ᱛᱮᱦᱮᱧ ᱫᱷᱤᱨᱤ ᱠᱷᱟᱫᱟᱱ ᱨᱮᱭ ᱞᱟᱹᱲᱦᱟᱹᱭ ᱠᱟᱱᱟ, ᱛᱮᱦᱮᱧ ᱠᱚᱭᱞᱟ ᱠᱷᱟᱫᱟᱱ ᱨᱮᱭ ᱞᱟᱹᱲᱦᱟᱹᱭ ᱠᱟᱱᱟ, ᱡᱟᱦᱟᱸ ᱴᱷᱮᱱ ᱜᱮ ᱟᱵᱚᱣᱟᱜ ᱦᱚᱲ ᱟᱹᱛᱩ ᱢᱮᱱᱟᱜᱼᱟ, ᱚᱱᱟ ᱠᱚᱨᱮ ᱜᱮ ᱞᱟᱹᱴᱩ ᱞᱟᱹᱴᱩ ᱯᱨᱚᱡᱮᱠᱴ ᱥᱚᱨᱠᱟᱨᱮ ᱜᱷᱳᱥᱚᱱᱟᱭᱮᱫᱟ᱾ ᱥᱚᱨᱠᱟᱨ ᱞᱟᱹᱭᱫᱟᱭ ᱡᱮ ᱱᱚᱰᱮ ᱵᱟᱝᱢᱟ ᱩᱱᱱᱚᱭᱚᱱ ᱞᱟᱹᱜᱤᱫ ᱦᱩᱭᱩᱜᱼᱟ, ᱩᱱᱱᱚᱭᱚᱱ ᱫᱚ ᱢᱮᱱᱠᱷᱟᱱ ᱟᱵᱚᱨᱮᱱ ᱦᱚᱲ ᱞᱟᱹᱜᱤᱫ ᱫᱚ ᱵᱟᱝ ᱦᱩᱭᱩᱜ ᱠᱟᱱᱟ᱾ ᱮᱴᱟᱜ ᱦᱚᱲ ᱞᱟᱹᱜᱤᱫ ᱦᱩᱭᱩᱜ ᱠᱟᱱᱟ, ᱮᱴᱟᱜ ᱦᱚᱲ ᱠᱚ ᱦᱟᱛᱟᱣ ᱪᱟᱵᱟᱭᱮᱫᱟ, ᱚᱫᱷᱤᱠᱟᱨ ᱦᱚᱠ ᱠᱚ ᱩᱱᱠᱩ ᱜᱮᱠᱚ ᱧᱟᱢ ᱪᱟᱵᱟᱭᱮᱫᱟ᱾ ᱢᱮᱱᱠᱷᱟᱱ ᱟᱵᱚᱨᱮᱱ ᱦᱚᱲ ᱱᱤᱛ ᱫᱷᱟᱹᱵᱤᱡ ᱦᱚᱸ ᱚᱱᱠᱟ ᱜᱮ ᱢᱮᱱᱟᱜ ᱠᱚᱣᱟ, ᱡᱟ ᱯᱟᱹᱨᱣᱟᱹ ᱠᱚ ᱧᱩᱭᱟ, ᱦᱟᱺᱰᱤ ᱠᱚ ᱧᱩᱭᱟ ᱟᱨ ᱠᱩᱞᱦᱤ ᱫᱷᱩᱲᱤ ᱨᱮᱠᱚ ᱜᱤᱛᱤᱡ ᱠᱚᱜᱼᱟ, ᱟᱨ ᱡᱟ ᱩᱰᱤᱡ ᱠᱷᱮᱛ ᱨᱮᱠᱚ ᱠᱟᱹᱢᱤᱭᱟ, ᱡᱚᱢ ᱧᱩᱭᱟᱠᱚ, ᱱᱤᱭᱟᱹ ᱜᱮ ᱦᱩᱭᱩᱜ ᱠᱟᱱ ᱛᱟᱵᱚᱱᱟ ᱟᱵᱚᱣᱟᱜ᱾ ᱢᱮᱱᱠᱷᱟᱱ ᱟᱵᱚᱣᱟᱜ ᱥᱚᱢᱟᱡᱽ ᱨᱮᱱ ᱢᱟᱹᱡᱷᱤ ᱵᱟᱵᱟ ᱠᱚᱦᱚᱸ ᱢᱮᱱᱟᱜ ᱠᱚᱣᱟ᱾ ᱱᱚᱣᱟ ᱥᱚᱢᱟᱡᱽ ᱟᱵᱚ ᱦᱚᱸ ᱛᱷᱚᱲᱟ ᱜᱟᱱ ᱟᱹᱨᱩ ᱯᱷᱟᱹᱨᱩ ᱠᱚᱨᱟᱣ ᱦᱩᱭᱩᱜ ᱛᱟᱵᱚᱱᱟ᱾ ᱟᱵᱚᱨᱮᱱ ᱦᱚᱲ ᱡᱟᱹᱥᱛᱤ ᱠᱟᱭᱛᱮ ᱧᱩ ᱧᱩ ᱛᱮᱠᱚ ᱧᱩ ᱞᱟᱸᱜᱟᱜ ᱠᱟᱱᱟ, ᱧᱩ ᱧᱩ ᱛᱮᱠᱚ ᱧᱩ ᱞᱟᱸᱜᱟᱜ ᱠᱟᱱᱟ᱾ ᱟᱵᱚᱨᱮᱱ ᱜᱤᱫᱟᱹᱨ ᱯᱤᱫᱟᱹᱨ ᱥᱠᱩᱞ ᱨᱮ ᱴᱷᱤᱠ ᱢᱚᱛᱚ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ, ᱥᱠᱩᱞ ᱨᱮ ᱵᱟᱵᱚᱱ ᱠᱩᱞᱮᱫ ᱠᱚᱣᱟ᱾ ᱡᱟ ᱩᱰᱤᱡ ᱠᱚ ᱯᱟᱲᱦᱟᱣ ᱮᱫᱟ, ᱯᱟᱲᱦᱟᱣ ᱢᱩᱪᱟᱹᱫ ᱠᱟᱛᱮᱫ ᱜᱮ ᱟᱵᱟᱨ ᱠᱟᱹᱢᱤ ᱠᱚ ᱞᱟᱹᱠᱤᱨᱚᱜ ᱠᱟᱱᱟ᱾ ᱠᱩᱲᱤ ᱜᱤᱫᱽᱨᱟᱹ ᱠᱚᱦᱚᱸ ᱵᱟᱠᱚ ᱞᱟᱦᱟ ᱫᱟᱲᱮᱭᱟᱜ ᱠᱟᱱᱟ᱾ ᱟᱵᱚᱨᱮᱱ ᱠᱩᱲᱤ ᱜᱤᱫᱽᱨᱟᱹ ᱠᱚᱣᱟᱜ ᱮᱱᱮᱡ, ᱯᱷᱩᱴᱵᱚᱞ ᱮᱱᱮᱡ, ᱛᱩᱢᱫᱟᱜ ᱨᱩ ᱮᱱᱮᱡ ᱱᱤᱛ ᱦᱚᱸ ᱠᱤᱱᱛᱩ ᱟᱹᱰᱤ ᱢᱚᱡᱽ ᱱᱟᱯᱟᱭ ᱥᱟᱺᱦᱤᱡ ᱠᱚ ᱫᱟᱲᱮᱭᱟᱜᱼᱟ᱾ ᱢᱮᱱᱠᱷᱟᱱ ᱱᱤᱭᱟᱹ ᱠᱚᱠᱚ ᱫᱟᱲᱮᱭᱟᱜ ᱠᱟᱱᱟ, ᱛᱮᱦᱮᱧ ᱚᱞᱚᱜ ᱯᱟᱲᱦᱟᱜ ᱪᱮᱫᱟᱜ ᱵᱟᱠᱚ ᱫᱟᱲᱮᱭᱟᱜᱼᱟ? ᱫᱟᱲᱮᱭᱟᱜᱼᱟ ᱠᱚ, ᱡᱩᱫᱤ ᱛᱷᱚᱲᱟ ᱜᱟᱱ ᱟᱵᱚᱨᱮᱱ ᱜᱚᱜᱚ ᱵᱟᱵᱟ ᱛᱟᱠᱚ ᱛᱷᱚᱲᱟ ᱜᱟᱱ ᱵᱚᱱ ᱜᱟᱭᱤᱰ ᱠᱚᱣᱟ, ᱛᱷᱚᱲᱟ ᱜᱟᱱ ᱵᱚᱱ ᱜᱟᱭᱤᱰ ᱠᱚᱣᱟ, ᱜᱟᱭᱤᱰ ᱠᱚ ᱦᱩᱭᱩᱜᱼᱟ, ᱚᱞᱚᱜ ᱯᱟᱲᱦᱟᱜ ᱥᱮᱬᱟ ᱠᱚ ᱦᱩᱭᱩᱜᱼᱟ, ᱛᱷᱚᱲᱟ ᱜᱟᱱ ᱢᱮᱫ ᱞᱩᱛᱩᱨ ᱟᱠᱚ ᱦᱩᱭᱩᱜᱼᱟ᱾ ᱢᱮᱫ ᱞᱩᱛᱩᱨ ᱞᱮᱠᱷᱟᱱ ᱜᱮ ᱟᱵᱚᱨᱮᱱ ᱜᱤᱫᱟᱹᱨ ᱯᱤᱫᱟᱹᱨ ᱡᱟ ᱩᱰᱤᱡ ᱫᱚᱠᱚ ᱯᱟᱲᱦᱟᱣᱮᱫ ᱠᱟᱱ ᱜᱮᱭᱟ, ᱯᱟᱲᱦᱟᱣ ᱠᱟᱛᱮ ᱛᱷᱚᱲᱟ ᱜᱟᱱ ᱠᱚ ᱪᱟᱹᱠᱨᱤ ᱵᱟᱹᱠᱨᱤ ᱠᱟᱱᱟ ᱱᱮᱛᱟᱨ᱾ ᱢᱮᱱᱠᱷᱟᱱ ᱱᱚᱣᱟ ᱦᱚᱸ ᱦᱩᱫᱤᱥ ᱫᱚᱦᱚ ᱦᱩᱭᱩᱜ ᱛᱟᱵᱚᱱᱟ, ᱛᱤᱦᱤᱧ ᱡᱟᱦᱟᱸᱭ ᱠᱚ ᱟᱵᱚᱣᱟᱜ ᱥᱚᱢᱟᱡᱽ ᱨᱮᱱ ᱪᱟᱹᱠᱨᱤ ᱠᱚ ᱧᱟᱢ ᱠᱟᱛᱮ ᱥᱚᱦᱚᱨ ᱵᱟᱡᱟᱨ ᱠᱚ ᱪᱟᱞᱟᱜ ᱠᱟᱱᱟ, ᱟᱵᱚᱣᱟᱜ ᱥᱚᱢᱟᱡᱽ ᱛᱟᱭᱚᱢ ᱛᱮᱠᱚ ᱦᱤᱲᱤᱧ ᱠᱟᱜ ᱠᱟᱱᱟ᱾ ᱰᱚᱵᱚᱜ ᱡᱚᱦᱟᱨ ᱦᱚᱸᱠᱚ ᱦᱤᱲᱤᱧ ᱫᱟ, ᱟᱵᱚᱣᱟᱜ ᱦᱚᱲ ᱨᱚᱲ ᱡᱟᱦᱟᱸ ᱟᱹᱨᱤᱪᱟᱹᱞᱤ ᱢᱮᱱᱟᱜ, ᱱᱚᱣᱟ ᱠᱚᱠᱚ ᱦᱤᱲᱤᱧ ᱫᱟ᱾ ᱛᱤᱦᱤᱧ ᱱᱚᱣᱟ ᱠᱚ ᱥᱤᱠᱠᱷᱟ ᱡᱟᱛᱮ ᱵᱟᱵᱚᱱ ᱮᱢᱟ ᱠᱚᱣᱟ, ᱡᱮ ᱱᱚᱝᱠᱟᱱᱟᱜ ᱥᱤᱠᱠᱷᱟ ᱵᱚᱱ ᱮᱢᱟ ᱠᱚᱣᱟ ᱡᱟᱛᱮ ᱚᱞᱚᱜ ᱯᱟᱲᱦᱟᱣ ᱵᱚᱱ ᱥᱮᱬᱟ ᱦᱚᱪᱚ ᱠᱚᱣᱟ, ᱥᱟᱶ ᱥᱟᱶᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱢᱮᱱᱟᱜᱼᱟ, ᱱᱚᱣᱟ ᱟᱹᱨᱤᱪᱟᱹᱞᱤ ᱦᱚᱸᱵᱚᱱ ᱥᱮᱬᱟ ᱦᱚᱪᱚ ᱠᱚᱣᱟ᱾ ᱛᱚ ᱡᱟᱭᱦᱳᱠ, ᱟᱵᱟᱨ ᱵᱟᱨ ᱵᱟᱨᱤᱧ ᱞᱟᱹᱭᱫᱟ ᱡᱮ ᱱᱚᱣᱟ ᱮᱞᱟᱠᱟ ᱨᱮ ᱡᱟ ᱡᱟ ᱫᱟᱹᱵᱤ ᱢᱮᱱᱟᱜᱼᱟ, ᱱᱚᱣᱟ ᱠᱚ ᱫᱟᱹᱵᱤ ᱢᱤᱫᱴᱮᱱ ᱞᱤᱠᱷᱤᱛᱚ ᱵᱷᱟᱵᱮ ᱚᱞ ᱠᱟᱛᱮ, ᱞᱟᱦᱟ ᱨᱮᱜᱮᱧ ᱞᱟᱹᱭ ᱟᱠᱟᱫᱟ, ᱢᱤᱫ ᱫᱚᱢ ᱞᱟᱹᱭ ᱦᱩᱭ ᱞᱮᱱᱟ, ᱢᱤᱫ ᱫᱚᱢ ᱡᱚᱢᱟ ᱦᱚᱸ ᱦᱩᱭ ᱞᱮᱱᱟ᱾ ᱢᱤᱫ ᱫᱚᱢ ᱰᱤᱮᱢ ᱚᱯᱷᱤᱥ ᱨᱮᱧ ᱡᱚᱢᱟ ᱞᱮᱫᱟ, ᱢᱮᱰᱟᱢᱮ ᱛᱟᱦᱮᱸ ᱠᱟᱱᱟ, ᱢᱮᱰᱟᱢᱮ ᱯᱟᱞᱴᱟᱣ ᱟᱠᱟᱱᱟ᱾ ᱟᱵᱟᱨ ᱢᱤᱫ ᱫᱚᱢᱤᱧ ᱞᱟᱹᱭᱫᱟ ᱡᱮ ᱱᱚᱣᱟ ᱮᱞᱟᱠᱟ ᱨᱮᱱ ᱵᱤᱰᱤᱳ ᱴᱷᱮᱱ ᱢᱤᱫᱴᱮᱱ ᱡᱟ ᱡᱟ ᱫᱟᱹᱵᱤ ᱢᱮᱱᱟᱜᱼᱟ, ᱡᱟᱦᱟᱸ ᱠᱚ ᱫᱟᱹᱵᱤ ᱟᱯᱮ ᱯᱮ ᱢᱚᱱᱮᱭᱮᱫ ᱠᱟᱱᱟ ᱡᱮ ᱜᱩᱨᱩᱛᱛᱚᱯᱩᱨᱱᱚ ᱫᱟᱹᱵᱤ ᱠᱟᱱᱟ, ᱜᱩᱨᱩᱛᱛᱚᱯᱩᱨᱱᱚ ᱫᱟᱹᱵᱤ ᱠᱟᱱᱟ, ᱡᱟᱦᱟᱸ ᱠᱚ ᱢᱮᱱ ᱢᱮᱱ ᱫᱟᱹᱵᱤ ᱠᱟᱱᱟ, ᱱᱚᱣᱟ ᱠᱚ ᱫᱟᱹᱵᱤ ᱚᱞ ᱠᱟᱛᱮ ᱢᱤᱫᱴᱮᱱ ᱢᱟᱥ ᱯᱤᱴᱤᱥᱮᱱ ᱵᱤᱰᱤᱳ ᱴᱷᱮᱱ ᱵᱚᱱ ᱡᱚᱢᱟᱭᱟ ᱱᱤᱭᱟᱹ ᱠᱚᱭᱮᱠ ᱫᱤᱱ ᱵᱷᱤᱛᱨᱤ ᱨᱮᱜᱮ᱾ ᱡᱩᱫᱤ ᱵᱤᱰᱤᱳ ᱱᱚᱣᱟ ᱠᱚ ᱵᱟᱭ ᱠᱚᱨᱟᱣᱟ, ᱵᱤᱰᱤᱳ ᱥᱚᱸᱜᱮ ᱵᱚᱱ ᱫᱩᱲᱩᱵᱟ, ᱵᱤᱰᱤᱳ ᱡᱩᱫᱤ ᱱᱚᱣᱟ ᱠᱚ ᱵᱟᱭ ᱠᱚᱨᱟᱣᱟ, ᱵᱤᱰᱤᱳ ᱚᱯᱷᱤᱥ ᱢᱤᱫ ᱫᱤᱱ ᱟᱵᱚᱣᱟᱜ ᱵᱤᱨᱵᱷᱩᱢ ᱟᱹᱫᱤᱵᱟᱹᱥᱤ ᱜᱟᱶᱛᱟ ᱵᱮᱱᱟᱨ ᱨᱮ, ᱠᱳᱱᱳ ᱨᱟᱡᱽᱱᱳᱭᱛᱤᱠ ᱯᱚᱞᱤᱴᱤᱠᱮᱞ ᱵᱮᱱᱟᱨ ᱨᱮ ᱫᱚ ᱵᱟᱝ, ᱵᱤᱨᱵᱷᱩᱢ ᱟᱹᱫᱤᱵᱟᱹᱥᱤ ᱜᱟᱶᱛᱟ ᱵᱮᱱᱟᱨ ᱨᱮ ᱥᱮᱱ ᱠᱟᱛᱮ ᱵᱤᱰᱤᱳ ᱵᱚᱱ ᱜᱷᱮᱨᱟᱣᱮᱭᱟ᱾ ᱟᱜᱼᱥᱟᱨ ᱴᱟᱢᱟᱠ ᱟᱛᱮ ᱵᱚᱱ ᱜᱷᱮᱨᱟᱣᱮᱭᱟ᱾ ᱪᱤᱞᱤ, ᱨᱟᱹᱡᱤ ᱜᱮᱭᱟ ᱯᱮ ᱛᱚ? ᱨᱟᱹᱡᱤ ᱛᱚ? ᱱᱚᱣᱟ ᱮᱞᱟᱠᱟ ᱨᱮᱱᱟᱜ ᱡᱟ ᱡᱟ ᱫᱟᱹᱵᱤ ᱢᱮᱱᱟᱜᱼᱟ, ᱱᱚᱣᱟ ᱫᱟᱹᱵᱤ ᱠᱚ ᱜᱚᱴᱟᱭ ᱛᱟᱵᱚᱱ ᱯᱮ, ᱴᱷᱤᱠ ᱛᱟᱵᱚᱱ ᱯᱮ᱾ ᱵᱤᱰᱤᱳ ᱵᱚᱱ ᱪᱤᱴᱷᱤᱣᱟᱭᱟ, ᱵᱤᱰᱤᱳ ᱥᱚᱸᱜᱮ ᱵᱚᱱ ᱫᱩᱲᱩᱵ ᱧᱟᱯᱟᱢᱟ, ᱞᱟᱦᱟ ᱨᱮᱵᱚᱱ ᱠᱩᱞᱤᱭᱮᱭᱟ ᱡᱮ ᱱᱚᱣᱟ ᱠᱚ, ᱱᱚᱣᱟ ᱠᱚ ᱫᱟᱹᱵᱤ ᱢᱮᱱᱟᱜ ᱛᱟᱞᱮᱭᱟ᱾ ᱡᱩᱫᱤ ᱫᱟᱹᱵᱤ ᱱᱚᱣᱟ ᱠᱚ ᱵᱟᱢ ᱢᱟᱱᱟᱣᱟ, ᱴᱷᱤᱠ ᱢᱚᱛᱚ ᱵᱟᱢ ᱢᱟᱱᱟᱣᱟ, ᱴᱷᱤᱠ ᱢᱚᱛᱚ ᱵᱟᱢ ᱪᱮᱫ ᱦᱚᱸ ᱵᱟᱢ ᱪᱤᱠᱟᱹᱭᱟ, ᱛᱟᱦᱚᱞᱮ ᱟᱜᱼᱥᱟᱨ ᱴᱟᱢᱟᱠ ᱟᱛᱮᱫ ᱟᱢ ᱞᱮ ᱜᱷᱮᱨᱟᱣ ᱢᱮᱭᱟ᱾ ᱱᱚᱣᱟ ᱫᱚ ᱥᱚᱨᱟᱥᱚᱨᱤ ᱵᱤᱰᱤᱳ ᱟᱵᱚ ᱵᱚᱱ ᱢᱮᱱ ᱦᱚᱴᱚᱣᱟᱭᱟ᱾ ᱡᱮᱫᱤᱱ ᱦᱤᱞᱳᱜ ᱟᱵᱚ ᱪᱤᱴᱷᱤ ᱵᱚᱱ ᱮᱢᱟᱭᱟ, ᱩᱱ ᱦᱤᱞᱳᱜ ᱵᱚᱱ ᱮᱢ ᱦᱚᱴᱚᱣᱟᱭᱟ᱾ ᱛᱮᱦᱮᱧ ᱱᱚᱣᱟ ᱠᱚ ᱠᱚᱨᱟᱣ ᱦᱩᱭᱩᱜ ᱛᱟᱵᱚᱱᱟ᱾ ᱡᱩᱫᱤ ᱱᱚᱣᱟ ᱠᱚ ᱵᱤᱰᱤᱳ ᱵᱟᱝ ᱵᱚᱱ ᱮᱢᱟᱭᱟ, ᱥᱮ ᱟᱵᱚ ᱯᱟᱦᱴᱟ ᱠᱷᱚᱱ ᱪᱮᱫ ᱦᱚᱸ ᱵᱟᱵᱚᱱ ᱢᱮᱱᱟ, ᱨᱟᱡᱽᱱᱳᱭᱛᱤᱠ ᱫᱚᱞ ᱨᱮᱱ ᱱᱮᱛᱟ ᱡᱟᱦᱟᱸᱭ ᱢᱮᱱᱟᱜ ᱠᱚᱣᱟ, ᱱᱩᱠᱩ ᱫᱚᱠᱚ ᱢᱮᱱ ᱜᱮᱭᱟ, "ᱦᱮᱸ, ᱫᱤᱪᱪᱷᱤ, ᱫᱮᱵᱚ, ᱦᱮᱸ, ᱱᱚᱜᱼᱚᱭ ᱞᱮ ᱮᱢᱟ ᱯᱮ ᱠᱟᱱᱟ, ᱱᱚᱜᱼᱚᱭ ᱞᱮ ᱠᱚᱨᱟᱣ ᱯᱮ ᱠᱟᱱᱟ", ᱢᱮᱱᱠᱷᱟᱱ ᱴᱷᱤᱠ ᱢᱚᱛᱚ ᱥᱮᱨᱚᱠᱚᱢ ᱵᱟᱝ ᱦᱩᱭ ᱟᱠᱟᱱᱟ ᱱᱤᱛ ᱫᱷᱟᱹᱵᱤᱡ ᱛᱮ᱾ ᱱᱤᱛ ᱫᱷᱟᱹᱵᱤᱡ ᱛᱮ ᱟᱵᱚ ᱮᱞᱟᱠᱟ ᱨᱮᱱ ᱡᱩᱫᱤ ᱵᱤᱨᱵᱷᱩᱢ ᱨᱮᱱᱟᱜ ᱜᱚᱴᱟ ᱮᱞᱟᱠᱟ ᱡᱩᱫᱤ ᱟᱵᱚ ᱦᱚᱲ ᱟᱹᱛᱩ ᱵᱚᱱ ᱯᱟᱸᱡᱟᱭᱟ, ᱦᱚᱲ ᱟᱹᱛᱩ ᱵᱚᱱ ᱥᱟᱨᱵᱷᱮᱭᱟ, ᱛᱟᱦᱞᱮ ᱥᱟᱨᱵᱷᱮ ᱠᱟᱛᱮ ᱵᱚᱱ ᱧᱮᱞᱟ ᱡᱮ ᱟᱵᱚᱨᱮᱱ ᱦᱚᱲ ᱫᱚ ᱡᱟ ᱢᱮᱱᱟᱜᱼᱟ, ᱟᱹᱰᱤ ᱫᱤᱱ ᱥᱮᱫᱟᱭ ᱛᱟᱦᱮᱸ ᱠᱟᱱᱟ, ᱛᱷᱚᱲᱟ ᱜᱟᱱ ᱱᱮᱛᱟᱨ ᱯᱟᱞᱴᱟᱣ ᱠᱟᱱᱟ᱾ ᱛᱷᱚᱲᱟ ᱜᱟᱱ ᱯᱟᱞᱴᱟᱣ ᱵᱚᱞᱛᱮ ᱨᱳᱰ ᱰᱷᱟᱞᱟᱭ ᱟᱠᱟᱱᱟ, ᱤᱞᱮᱠᱴᱨᱤᱠ ᱵᱚᱞᱚ ᱟᱠᱟᱱᱟ, ᱵᱮᱥ ᱱᱤᱭᱟᱹ ᱫᱷᱟᱹᱵᱤᱡ ᱜᱮ᱾ ᱟᱨ ᱵᱮᱥᱤ ᱠᱟᱨᱛᱮ ᱮᱢᱚᱱ